ᱞᱚᱵᱚ ᱦᱟᱸᱥᱫᱟ, ᱱᱩᱭ ᱜᱮ ᱟᱫᱚ ᱟᱞᱮ ᱫᱚ ᱦᱚᱯᱚᱨᱟ ᱫᱚᱞᱮ ᱮᱢᱟᱫᱮ ᱛᱟᱦᱮᱸᱫ, ᱱᱩᱭ ᱠᱚᱲᱟ ᱜᱮ, ᱱᱩᱭ ᱜᱮ, ᱦᱟᱯᱮ ᱥᱮ᱾ ᱞᱚᱵᱚ ᱦᱟᱸᱥᱫᱟ ᱛᱤ ᱨᱮᱦᱚᱸ ᱟᱨ ᱢᱟᱹᱡᱷᱤ ᱵᱟᱵᱟ ᱴᱷᱮᱱ ᱞᱤᱧ ᱪᱟᱞ ᱞᱮᱫᱮᱭᱟ᱾ ᱞᱚᱵᱚ ᱦᱟᱸᱥᱫᱟ ᱫᱚᱞᱤᱧ ᱵᱟᱰᱟᱭ ᱟᱠᱟᱫᱮᱭᱟ᱾ ᱚᱠᱟ ᱞᱮᱠᱟ ᱛᱮᱵᱤᱱ ᱵᱟᱰᱟᱭ ᱟᱠᱟᱫᱮᱭᱟ ᱞᱚᱵᱚ ᱦᱟᱸᱥᱫᱟ ᱫᱚ? ᱩᱱᱤ ᱫᱚ ᱡᱟᱶᱟᱭ ᱜᱚᱢᱠᱮ ᱦᱤᱥᱟᱹᱵ ᱛᱮᱞᱤᱧ ᱵᱟᱰᱟᱭ ᱟᱠᱟᱫᱮᱭᱟ᱾ ᱰᱷᱮᱨ ᱴᱚᱞᱟ ᱠᱷᱚᱱ ᱮ ᱤᱫᱤ ᱟᱠᱟᱫᱮᱭᱟ ᱦᱟᱱᱮ ᱵᱷᱚᱫᱨᱚᱠ, ᱚᱱᱟ ᱪᱚᱨᱚᱱ ᱯᱟᱲᱟ᱾ ᱢᱟᱹᱡᱷᱤ ᱦᱤᱥᱟᱹᱵ ᱛᱮ ᱞᱩᱜᱽᱲᱤ ᱠᱚᱠᱚ ᱮᱢ ᱟᱠᱟᱫ ᱞᱤᱧᱟ᱾ ᱟᱪᱪᱷᱟ᱾ ᱵᱞᱚᱜᱚᱨ ᱞᱚᱵᱚ ᱦᱟᱸᱥᱫᱟ ᱟᱡᱤᱡ ᱜᱟᱨᱞ ᱯᱷᱨᱮᱱᱰ, ᱵᱟᱝᱢᱟ ᱟᱡᱤᱡ ᱡᱚᱴᱟᱣ ᱠᱩᱲᱤ ᱯᱟᱹᱥᱤ ᱜᱚᱡ ᱛᱟᱭᱚᱢ, ᱡᱟᱦᱟᱸ ᱨᱤᱡᱤᱱ ᱠᱷᱟᱹᱛᱤᱨ ᱩᱱᱤ ᱠᱩᱲᱤ ᱯᱟᱹᱥᱤ ᱜᱚᱡ ᱮᱱᱟᱭ, ᱥᱟᱞᱚᱢᱤ ᱢᱩᱨᱢᱩ ᱵᱟᱝᱢᱟ ᱨᱟᱭᱰᱚᱨ ᱠᱩᱲᱤ, ᱚᱱᱟ ᱯᱟᱸᱡᱟ ᱨᱮ ᱟᱹᱫᱤᱢ ᱱᱤᱭᱩᱡᱽ ᱱᱤᱛ ᱛᱚᱸᱜᱮ ᱨᱮᱜᱮ ᱢᱮᱱᱟᱭᱟ᱾ ᱢᱮᱱᱫᱚ ᱥᱟᱞᱚᱢᱤ ᱢᱩᱨᱢᱩᱭ ᱵᱟᱰᱟᱭ ᱠᱮᱜᱼᱟ ᱡᱮ ᱞᱚᱵᱚ ᱦᱟᱸᱥᱫᱟ ᱱᱚᱣᱟ ᱢᱟᱲᱟᱝ ᱨᱮ ᱵᱟᱵᱟᱨᱭᱟᱭ ᱵᱟᱯᱞᱟ ᱞᱮᱱᱟ ᱟᱨ ᱵᱟᱨᱭᱟ ᱵᱟᱨᱭᱟ ᱜᱤᱫᱽᱨᱟᱹ ᱦᱚᱸ ᱢᱮᱱᱟᱜ ᱠᱤᱱᱟ᱾ ᱢᱮᱱᱫᱚ ᱵᱟᱨᱭᱟ ᱮᱨᱟ ᱟᱨ ᱵᱟᱨᱭᱟ ᱜᱤᱫᱽᱨᱟᱹ ᱢᱮᱱᱟᱜ ᱠᱤᱱᱟ ᱵᱟᱰᱟᱭ ᱛᱟᱭᱚᱢ, ᱥᱟᱞᱚᱢᱤ ᱢᱩᱨᱢᱩᱭ ᱵᱚᱲᱦᱮ ᱟᱠᱟᱱᱟ ᱯᱟᱹᱥᱤ ᱜᱩᱡᱩᱜ ᱞᱟᱹᱜᱤᱫ᱾ ᱱᱚᱣᱟ ᱠᱟᱛᱷᱟ ᱪᱚᱨᱪᱟᱜ ᱠᱟᱱᱟ ᱱᱤᱛᱚᱜ᱾ ᱢᱮᱱᱠᱷᱟᱱ ᱥᱟᱹᱨᱤ ᱪᱮᱫ ᱮᱲᱮ ᱪᱮᱫ, ᱵᱟᱝᱜᱟᱞᱳᱨ ᱨᱮᱭᱟᱜ HRC ᱛᱷᱟᱱᱟ ᱨᱮ FIR ᱮᱢ ᱟᱠᱟᱱᱟ᱾ ᱵᱟᱝᱜᱟᱞᱳᱨ ᱯᱩᱞᱤᱥ ᱤᱱᱵᱷᱮᱥᱴᱤᱜᱮᱥᱚᱱ ᱛᱟᱭᱚᱢ ᱠᱞᱤᱭᱚᱨ ᱪᱤᱛᱟᱹᱨ ᱥᱟᱢᱟᱝ ᱛᱮ ᱦᱤᱡᱩᱜᱼᱟ, ᱚᱱᱟ ᱦᱚᱸ ᱥᱟᱢᱟᱝ ᱛᱮᱵᱚ ᱟᱹᱜᱩᱭᱟ᱾ ᱢᱮᱱᱠᱷᱟᱱ ᱮᱱᱟᱝ ᱯᱮ ᱧᱮᱞ ᱠᱮᱜᱼᱟ, ᱞᱚᱵᱚ ᱦᱟᱸᱥᱫᱟ ᱜᱮ ᱦᱚᱧᱦᱟᱨ ᱛᱮᱫ ᱦᱟᱲᱟᱢ ᱠᱟᱛᱷᱟ, ᱩᱱᱤ ᱯᱩᱨᱟᱹ ᱵᱩᱴᱟᱹ ᱵᱩᱴᱟᱹᱭ ᱞᱟᱹᱭ ᱟᱠᱟᱫᱼᱟ ᱡᱮ ᱞᱚᱵᱚ ᱦᱟᱸᱥᱫᱟᱜ ᱫᱚ ᱤᱧᱤᱡ ᱡᱟᱶᱟᱭ ᱜᱚᱢᱠᱮ ᱟᱨ ᱤᱧ ᱜᱮ, ᱤᱧᱤᱡ ᱦᱚᱯᱚᱱ ᱮᱨᱟ ᱜᱮ ᱞᱚᱵᱚ ᱦᱟᱸᱥᱫᱟᱜ ᱫᱚ ᱤᱫᱤ ᱞᱮᱫᱮᱭᱟ ᱯᱩᱭᱞᱩ ᱮᱨᱟ ᱦᱤᱥᱟᱹᱵ ᱛᱮ, ᱟᱨ ᱱᱤᱛᱚᱜ ᱵᱟᱹᱜᱤ ᱠᱟᱛᱮᱫ ᱞᱚᱵᱚ ᱦᱟᱸᱥᱫᱟ ᱜᱤᱡ ᱮᱨᱟ ᱫᱚ ᱟᱡ ᱴᱷᱮᱱ ᱜᱮ ᱢᱮᱱᱟᱭᱟ ᱢᱮᱱᱛᱮ᱾ ᱛᱚᱵᱮ ᱤᱱᱟᱹ ᱥᱚᱯᱚᱴ ᱵᱟᱝᱢᱟ ᱚᱱᱟ ᱰᱟᱹᱦᱤ ᱠᱩᱥᱯᱟᱫᱟ ᱜᱚᱨᱟᱢ ᱨᱤᱱᱤᱡ ᱢᱟᱹᱡᱷᱤ ᱵᱟᱵᱟ, ᱵᱟᱝᱢᱟ ᱩᱱᱠᱩ ᱞᱚᱵᱚ ᱦᱟᱸᱥᱫᱟ ᱜᱟᱜ ᱱᱟᱹᱭᱦᱟᱹᱨ ᱨᱤᱱ ᱡᱟᱦᱟᱸ ᱢᱟᱹᱡᱷᱤ ᱞᱚᱵᱚ ᱦᱟᱸᱥᱫᱟ ᱵᱟᱯᱞᱟᱜ ᱥᱚᱢᱚᱭ ᱡᱟᱦᱟᱸᱭ ᱢᱟᱹᱡᱷᱤ ᱵᱟᱯᱞᱟᱭ ᱛᱚᱨᱟᱣ ᱞᱮᱜᱼᱟ, ᱩᱱᱤ ᱢᱟᱹᱡᱷᱤ ᱴᱷᱮᱱ ᱛᱮᱦᱮᱧ ᱵᱚ ᱥᱮᱴᱮᱨ ᱟᱠᱟᱱᱟ᱾ ᱟᱨ ᱥᱟᱹᱨᱤ ᱠᱟᱛᱷᱟ ᱵᱚ ᱵᱟᱰᱟᱭᱟ ᱡᱮ ᱱᱩᱠᱤᱱ ᱜᱚᱢᱠᱮ ᱛᱩᱞᱩᱡ ᱛᱮᱜᱮ, ᱪᱮ ᱱᱩᱭ ᱢᱟᱹᱡᱷᱤ ᱵᱟᱵᱟ ᱛᱩᱞᱩᱡ ᱛᱮᱜᱮ ᱤᱱᱟᱹ ᱥᱚᱯᱚᱴ ᱨᱮ ᱪᱮ ᱤᱱᱟᱹ ᱥᱚᱢᱚᱭ ᱨᱮ ᱞᱚᱵᱚ ᱦᱟᱸᱥᱫᱟ ᱱᱚᱣᱟ ᱜᱚᱨᱟᱢ ᱠᱷᱚᱱ ᱪᱮ ᱰᱟᱹᱦᱤ ᱠᱩᱥᱯᱟᱫᱟ ᱠᱷᱚᱱ ᱱᱩᱭ ᱢᱟᱹᱡᱷᱤ ᱵᱟᱵᱟᱭᱤᱡ ᱦᱚᱯᱚᱱ ᱮᱨᱟ ᱤᱫᱤ ᱞᱮᱫᱮᱭᱟᱭ᱾ ᱱᱚᱣᱟ ᱠᱟᱛᱷᱟ ᱥᱟᱹᱨᱤ ᱪᱮ ᱮᱲᱮ? ᱜᱚᱢᱠᱮ, ᱱᱟᱥᱮᱱᱟᱜ ᱩᱯᱨᱩᱢ ᱛᱟᱹᱵᱤᱱ ᱞᱟᱹᱭ ᱵᱤᱱ᱾ ᱟᱹᱞᱤᱧ ᱫᱚ ᱵᱩᱰᱷᱟᱹᱱ ᱢᱩᱨᱢᱩ, ᱟᱹᱛᱩ ᱦᱩᱭᱩᱜ ᱠᱟᱱᱟ ᱛᱩᱨᱥᱤ ᱜᱷᱩᱴᱩ᱾ ᱟᱪᱪᱷᱟ, ᱩᱱᱠᱩ ᱡᱟᱦᱟᱸ ᱰᱟᱹᱦᱤ ᱠᱩᱥᱯᱟᱫᱟ, ᱟᱞᱮ ᱫᱚ ᱱᱚᱣᱟ ᱢᱤᱫ ᱴᱚᱞᱟ᱾ ᱢᱤᱫ ᱴᱚᱞᱟ ᱠᱟᱱᱟ᱾ ᱦᱳᱭ, ᱰᱟᱹᱦᱤ ᱠᱩᱥᱯᱟᱫᱟ ᱫᱚ ᱟᱞᱮ ᱢᱤᱫ ᱴᱚᱞᱟ᱾ ᱟᱪᱪᱷᱟ, ᱞᱚᱵᱚ ᱦᱟᱸᱥᱫᱟᱜ ᱵᱤᱱ ᱵᱟᱲᱟᱭ ᱟᱠᱟᱫᱮᱭᱟ? ᱦᱳᱭ, ᱞᱚᱵᱚ ᱦᱟᱸᱥᱫᱟ ᱞᱤᱧ ᱵᱟᱲᱟᱭ ᱟᱠᱟᱫᱮᱭᱟ᱾ ᱚᱠᱟ ᱞᱮᱠᱟ ᱛᱮᱵᱤᱱ ᱵᱟᱲᱟᱭ ᱟᱠᱟᱫᱮᱭᱟ ᱞᱚᱵᱚ ᱦᱟᱸᱥᱫᱟ ᱫᱚ? ᱩᱱᱤ ᱫᱚ ᱡᱟᱶᱟᱭ ᱜᱚᱢᱠᱮ ᱦᱤᱥᱟᱹᱵ ᱛᱮᱞᱤᱧ ᱵᱟᱲᱟᱭ ᱟᱠᱟᱫᱮᱭᱟ᱾ ᱰᱟᱹᱦᱤ ᱴᱚᱞᱟ ᱠᱷᱚᱱ ᱮ ᱤᱫᱤ ᱟᱠᱟᱫᱮᱭᱟ ᱦᱟᱱᱮ ᱵᱷᱚᱫᱨᱚᱠ, ᱚᱱᱟ ᱪᱚᱨᱚᱱ ᱯᱟᱲᱟ᱾ ᱪᱮᱫ ᱟᱹᱛᱩ ᱪᱚᱝ ᱠᱚ ᱢᱮᱛᱟᱜᱼᱟ, ᱚᱸᱰᱮ ᱪᱚᱨᱚᱱ ᱥᱩᱨ ᱜᱮ᱾ ᱟᱪᱪᱷᱟ, ᱩᱱᱤ ᱵᱟᱯᱞᱟ ᱥᱚᱯᱚᱴ ᱵᱤᱱ ᱵᱟᱲᱟᱭ ᱠᱮᱫᱮᱭᱟ ᱪᱮ ᱚᱱᱟ ᱢᱟᱲᱟᱝ ᱨᱮᱵᱤᱱ ᱵᱟᱲᱟᱭ ᱞᱮᱫᱮ ᱛᱟᱦᱮᱸᱫ? ᱵᱟᱯᱞᱟ ᱥᱚᱯᱚᱴ, ᱵᱟᱯᱞᱟ ᱛᱮᱜᱮ ᱞᱤᱧ ᱵᱟᱲᱟᱭ ᱟᱠᱟᱫᱮᱭᱟ᱾ ᱟᱪᱪᱷᱟ, ᱤᱱᱟᱹ ᱚᱠᱛᱚ ᱫᱚ ᱟᱹᱵᱤᱱ ᱢᱟᱹᱡᱷᱤ ᱵᱤᱱ ᱛᱟᱦᱮᱸ ᱠᱟᱱᱟ? ᱦᱳᱭ, ᱛᱟᱦᱮᱸ ᱠᱟᱱᱟ᱾ ᱵᱟᱯᱞᱟ ᱠᱟᱹᱢᱤ ᱡᱮᱛᱮᱭᱟᱜ ᱵᱤᱱ ᱛᱚᱨᱟᱣ ᱞᱮᱫᱟ? ᱦᱚᱸ, ᱟᱹᱞᱤᱧ ᱛᱚᱨᱟᱣ ᱟᱠᱟᱫᱼᱟ᱾ ᱚᱠᱟ ᱢᱚᱥᱤᱦᱟ ᱨᱮ ᱚᱱᱠᱟ ᱵᱟᱯᱞᱟ ᱦᱩᱭ ᱞᱮᱱᱟ, ᱚᱱᱠᱟ ᱪᱮᱫ ᱵᱤᱱ ᱵᱟᱲᱟᱭ, ᱩᱭᱦᱟᱹᱨᱮᱜᱼᱟ ᱵᱤᱱ ᱚᱱᱠᱟ ᱠᱤᱪᱷᱩ ᱪᱮ ᱚᱱᱠᱟ ᱫᱚ ᱵᱟᱹᱵᱤᱱ ᱩᱭᱦᱟᱹᱨᱟ? ᱚᱱᱠᱟ ᱩᱱᱟᱹᱜ ᱵᱟᱹᱞᱤᱧ ᱩᱭᱦᱟᱹᱨ ᱴᱷᱤᱠ ᱠᱟᱜᱼᱟ᱾ ᱟᱪᱪᱷᱟ, ᱱᱚᱰᱮᱱᱤᱡ ᱟᱹᱵᱤᱱᱟᱜ ᱜᱚᱨᱚᱢ ᱨᱤᱱᱤᱡ ᱦᱚᱯᱚᱱ ᱮᱨᱟ ᱪᱚᱨᱚᱱᱯᱟᱲ ᱵᱷᱚᱫᱨᱚᱠ ᱠᱚ ᱤᱫᱤ ᱠᱮᱫᱮᱭᱟ, ᱟᱹᱵᱤᱱ ᱥᱟᱶ ᱨᱮᱵᱤᱱ ᱥᱮᱱ ᱞᱮᱱᱟ, ᱟᱠᱚᱣᱟᱜ ᱚᱲᱟᱜ ᱫᱩᱣᱟᱹᱨ ᱵᱤᱱ ᱧᱮᱞ ᱞᱮᱫ ᱛᱟᱦᱮᱸᱫ? ᱦᱚᱸ, ᱧᱮᱞ ᱞᱮᱫᱼᱟ᱾ ᱞᱚᱵᱚ ᱦᱟᱸᱥᱫᱟᱜ ᱜᱮ ᱱᱚᱰᱮ ᱱᱚᱣᱟ ᱜᱚᱨᱚᱢ ᱠᱷᱚᱱ ᱠᱩᱲᱤ ᱤᱫᱤ ᱞᱮᱫᱮᱭᱟ, ᱟᱹᱵᱤᱱᱤᱡ ᱦᱚᱯᱚᱱ ᱮᱨᱟ ᱤᱫᱤ ᱞᱮᱫᱮᱭᱟᱭ, ᱦᱳᱭ᱾ ᱟᱹᱵᱤᱱᱤᱡ ᱜᱚᱨᱚᱢ ᱨᱤᱱᱤᱡ ᱦᱚᱯᱚᱱ ᱮᱨᱟ? ᱦᱳᱭ, ᱦᱳᱭ᱾ ᱪᱮᱫ ᱮᱲᱮ ᱵᱤᱱ ᱞᱟᱹᱭᱮᱫᱼᱟ ᱜᱚᱢᱠᱮ? ᱵᱟᱝ, ᱥᱟᱹᱨᱤ ᱜᱮ᱾ ᱥᱟᱹᱨᱤ ᱜᱮ, ᱟᱹᱞᱤᱧ ᱵᱟᱹᱞᱤᱧ᱾ ᱞᱚᱵᱚ ᱦᱟᱸᱥᱫᱟ ᱫᱤᱥᱚᱢ ᱦᱚᱲ ᱴᱷᱮᱱ ᱪᱮ ᱱᱤᱛ ᱫᱷᱟᱹᱨᱤᱡ ᱛᱮ ᱚᱠᱚᱭ ᱦᱚᱸ ᱴᱷᱮᱱ ᱦᱚᱸ ᱵᱟᱭ ᱞᱟᱹᱭ ᱟᱠᱟᱫ ᱠᱚᱣᱟ, ᱤᱧ ᱫᱚ ᱵᱟᱨᱭᱟ ᱮᱨᱟ ᱪᱮ ᱰᱟᱹᱦᱤ ᱠᱩᱥᱯᱟᱫᱟ ᱪᱮ ᱛᱩᱨᱥᱤ ᱜᱷᱩᱴᱩ ᱨᱮᱧ ᱱᱟᱹᱭᱦᱟᱹᱨ ᱟᱠᱟᱫ, ᱚᱸᱰᱮ ᱠᱷᱚᱱ ᱵᱟᱯᱞᱟ ᱟᱠᱟᱱᱟ, ᱜᱤᱫᱽᱨᱟᱹ ᱯᱤᱫᱽᱨᱟᱹ ᱢᱮᱱᱟᱜ ᱠᱚᱣᱟ ᱢᱮᱱᱛᱮ ᱱᱤᱛ ᱫᱷᱟᱹᱨᱤᱡ ᱵᱟᱭ ᱞᱟᱹᱭᱮᱜᱼᱟ᱾ ᱯᱟᱪᱷᱮ ᱟᱹᱵᱤᱱ ᱚᱱᱟ ᱠᱟᱛᱷᱟ ᱮᱲᱮ ᱵᱤᱱ ᱞᱟᱹᱭᱮᱜᱼᱟ? ᱵᱟᱝ᱾ ᱩᱱᱤ ᱢᱤᱫᱴᱟᱝ ᱫᱤᱥᱚᱢ ᱦᱚᱲ ᱠᱚ ᱴᱷᱤᱠᱟᱹ ᱠᱮᱫᱮ ᱛᱮ ᱟᱹᱵᱤᱱ ᱵᱤᱱ ᱞᱟᱹᱭᱮᱜᱼᱟ, ᱵᱟᱝᱟ, ᱤᱧᱟᱹᱜ ᱜᱚᱨᱚᱢ ᱠᱷᱚᱱ ᱜᱮ ᱦᱚᱯᱚᱱ ᱮᱨᱟᱭ ᱤᱫᱤ ᱟᱠᱟᱫ ᱞᱮᱭᱟ᱾ ᱵᱟᱝ, ᱟᱹᱞᱤᱧ ᱵᱟᱰᱟᱭ ᱟᱠᱟᱫ ᱞᱤᱧ᱾ ᱤᱫᱤ ᱟᱠᱟᱫᱮᱭᱟ ᱱᱚᱰᱮ ᱠᱷᱚᱱᱟᱜ, ᱤᱧ ᱪᱟᱞᱟᱣ ᱞᱮᱱᱟ ᱚᱸᱰᱮ ᱵᱟᱯᱞᱟ ᱡᱚᱦᱚᱜ᱾ ᱢᱟᱹᱡᱷᱤ ᱦᱤᱥᱟᱹᱵ ᱛᱮ? ᱢᱟᱹᱡᱷᱤ ᱦᱤᱥᱟᱹᱵ ᱛᱮ ᱞᱩᱜᱽᱲᱤ ᱠᱚᱠᱚ ᱮᱢ ᱟᱠᱟᱫ ᱞᱤᱧᱟ᱾ ᱟᱪᱪᱷᱟ, ᱟᱪᱪᱷᱟ᱾ ᱚᱱᱟ ᱢᱚᱥᱤᱦᱟ ᱢᱟ ᱴᱷᱟᱹᱣᱠᱟᱹ ᱵᱟᱹᱵᱤᱱ ᱩᱭᱦᱟᱹᱨᱮᱜᱼᱟ᱾ ᱟᱪᱪᱷᱟ, ᱩᱱ ᱡᱚᱦᱚᱜᱟᱜ ᱟᱠᱚᱣᱟᱜ ᱚᱲᱟᱜ ᱨᱮᱭᱟᱜ ᱟᱪᱟᱨ ᱵᱮᱵᱷᱟᱨ, ᱟᱠᱚᱨᱮᱱ ᱚᱲᱟᱜ ᱦᱚᱲ ᱠᱚ ᱪᱮᱫ ᱞᱮᱠᱟ ᱛᱟᱦᱮᱸ ᱠᱟᱱ ᱛᱟᱠᱚᱣᱟ? ᱱᱩᱭ ᱟᱹᱵᱤᱱᱤᱡ ᱜᱚᱨᱟᱢ ᱨᱤᱱᱤᱡ ᱦᱚᱯᱚᱱ ᱮᱨᱟ ᱤᱫᱤ ᱠᱟᱛᱮ ᱪᱮᱫ ᱛᱟᱦᱮᱸ ᱠᱟᱱᱟ? ᱩᱱ ᱡᱚᱦᱚᱜ ᱠᱚᱢᱟ ᱵᱮᱥ ᱜᱮ ᱛᱟᱦᱮᱸ ᱠᱟᱱ, ᱵᱮᱥ ᱛᱮᱜᱮ ᱠᱚ ᱵᱟᱯᱞᱟ ᱟᱠᱟᱱᱟ᱾ ᱵᱮᱥ ᱛᱮᱜᱮ ᱠᱚ ᱵᱟᱯᱞᱟ ᱟᱠᱟᱱᱟ᱾ ᱛᱤᱱᱟᱹᱜ ᱥᱮᱨᱢᱟ ᱜᱟᱱ ᱪᱮ ᱛᱤᱱᱟᱹᱜ ᱫᱤᱱ ᱜᱟᱱ ᱞᱚᱵᱚ ᱴᱷᱮᱱᱮ ᱛᱟᱦᱮᱸ ᱠᱟᱱᱟ ᱱᱚᱣᱟ ᱜᱚᱨᱟᱢ ᱨᱤᱱᱤᱡ ᱦᱚᱯᱚᱱ ᱮᱨᱟ ᱛᱟᱯᱮ? ᱛᱟᱦᱮᱸ ᱠᱟᱱᱟᱭ ᱦᱳᱭ, ᱛᱟᱦᱮᱸ ᱫᱚ ᱛᱟᱦᱮᱸ ᱠᱟᱱᱟ ᱛᱤᱱᱟᱹᱜ ᱥᱮᱨᱢᱟ ᱜᱟᱱ ᱪᱚᱝ, 2-3 ᱥᱮᱨᱢᱟ ᱪᱮ 4 ᱥᱮᱨᱢᱟ ᱜᱟᱱ ᱫᱚᱭ ᱛᱟᱦᱮᱸ ᱠᱟᱱ ᱜᱮᱭᱟ᱾ ᱟᱹᱵᱤᱱ ᱴᱷᱮᱱ ᱠᱷᱚᱵᱚᱨ ᱦᱮᱡ ᱮᱱᱟ ᱡᱮ 1 ᱥᱮᱨᱢᱟ ᱪᱮ 2 ᱥᱮᱨᱢᱟ ᱛᱟᱭᱚᱢ ᱱᱟᱦᱟᱜ ᱞᱚᱵᱚ ᱟᱨ ᱵᱟᱭ ᱫᱚᱦᱚᱭᱮ ᱠᱟᱱᱟ ᱢᱮᱱᱛᱮ ᱚᱱᱠᱟ ᱠᱷᱚᱵᱚᱨ ᱢᱤᱫᱴᱟᱝ ᱦᱮᱡ ᱮᱱᱟ᱾ ᱦᱚᱸ, ᱦᱮᱡ ᱞᱮᱱ ᱛᱟᱦᱮᱸᱱ᱾ ᱟᱪᱪᱷᱟ, ᱮᱱᱠᱷᱟᱱ ᱟᱯᱮ ᱥᱮᱫ ᱠᱷᱚᱱ ᱠᱩᱨᱩᱢᱩᱴᱩ ᱞᱮᱱᱟ ᱫᱮᱵᱚ ᱤᱫᱤ ᱨᱩᱣᱟᱹᱲ ᱴᱟᱠᱟᱭᱟ ᱦᱚᱯᱚᱱ ᱮᱨᱟ ᱪᱮ ᱞᱚᱵᱚ ᱥᱟᱞᱟᱜ ᱪᱮ ᱚᱱᱟ ᱟᱹᱛᱩ ᱨᱮᱱ ᱢᱟᱹᱡᱷᱤ ᱥᱟᱞᱟᱜ ᱠᱚ ᱨᱚᱯᱚᱲ ᱢᱤᱫᱚᱜᱼᱟ, ᱪᱮᱫ ᱠᱷᱟᱹᱛᱤᱨ ᱦᱚᱯᱚᱱ ᱮᱨᱟ ᱛᱟᱞᱮ ᱵᱟᱢ ᱫᱚᱦᱚᱭᱮ ᱠᱟᱱᱟ? ᱚᱱᱟ ᱜᱟᱞᱢᱟᱨᱟᱣ ᱫᱚ ᱤᱧ ᱦᱚᱸ ᱵᱟᱹᱧ ᱛᱟᱦᱮᱸ ᱠᱟᱱᱟ᱾ ᱦᱮᱡ ᱫᱚ ᱦᱮᱡ ᱞᱮᱱᱟ ᱟᱡ ᱦᱚᱸ ᱱᱚᱰᱮ᱾ ᱦᱳᱭ, ᱟᱡ ᱵᱟᱵᱟᱣᱟᱜ ᱞᱟᱹᱭ ᱠᱟᱛᱷᱟ ᱡᱮ ᱩᱱᱤ ᱢᱟ ᱟᱹᱛᱩ ᱨᱮᱜᱮ ᱵᱟᱭ ᱛᱟᱦᱮᱱᱟ, ᱢᱟᱱᱮ ᱦᱟᱸᱰᱮ ᱪᱚᱨᱚᱱᱯᱟᱲ ᱨᱮ ᱱᱟᱦᱟᱜ ᱵᱟᱭ ᱛᱟᱦᱮᱱᱟ᱾ ᱟᱨ ᱚᱠᱚᱭ ᱥᱟᱞᱟᱜ, ᱚᱠᱚᱭ ᱴᱷᱮᱱᱮᱢ ᱤᱫᱤ ᱦᱚᱴᱚ ᱠᱟᱭᱟ ᱪᱮ ᱚᱠᱚᱭ ᱥᱟᱞᱟᱜ ᱮᱢ ᱨᱚᱯᱚᱲᱟ, ᱚᱱᱟ ᱱᱟᱦᱟᱜ ᱟᱡ ᱵᱟᱵᱟᱣᱟᱜ ᱵᱚᱭᱟᱱ ᱦᱤᱡᱩᱜ ᱠᱟᱱᱟ, ᱡᱟᱦᱟᱸ ᱟᱹᱠᱤᱱ ᱠᱮᱢᱨᱟ ᱥᱟᱢᱱᱟ ᱨᱮᱠᱤᱱ ᱞᱟᱹᱭ ᱟᱠᱟᱫᱼᱟ᱾ ᱱᱤᱛᱚᱜ ᱞᱚᱵᱚ ᱦᱟᱸᱥᱫᱟᱜ ᱠᱷᱟᱹᱛᱤᱨ ᱢᱤᱫᱴᱟᱝ ᱠᱩᱲᱤ ᱜᱚᱡ ᱮᱱᱟᱭ ᱟᱨ ᱢᱤᱫᱴᱟᱝ ᱠᱩᱲᱤ ᱦᱚᱸ ᱜᱩᱡᱩᱜ ᱞᱟᱹᱜᱤᱫ ᱮ ᱨᱤᱠᱟᱹ ᱞᱮᱫᱼᱟ, ᱩᱱᱤ ᱵᱩᱡᱷᱟᱹᱣ ᱥᱚᱢᱡᱷᱟᱹᱣ ᱠᱟᱛᱮ ᱱᱤᱛᱚᱜ ᱵᱨᱮᱠ ᱨᱮ ᱢᱮᱱᱟᱭᱟ᱾ ᱪᱮᱫ ᱵᱤᱱ ᱞᱟᱹᱭᱟ, ᱱᱚᱜᱼᱚ ᱱᱚᱝᱠᱟ ᱵᱟᱯᱞᱟ ᱠᱟᱛᱮ ᱵᱟᱵᱟ ᱨᱮᱭᱟᱜ ᱮᱨᱟ ᱛᱟᱦᱮᱸ ᱛᱩᱞᱩᱡ ᱠᱚ ᱵᱟᱨᱦᱮ ᱨᱮᱠᱚ ᱞᱟᱹᱭᱩᱜ ᱠᱟᱱᱟ ᱡᱮ ᱤᱧ ᱫᱚᱧ ᱰᱟᱺᱜᱩᱣᱟᱹ ᱜᱮᱭᱟ, ᱟᱨᱦᱚᱸ ᱮᱴᱟᱜ ᱠᱩᱲᱤ ᱠᱚ ᱯᱚᱴᱟᱣᱮᱫ ᱠᱚᱣᱟ, ᱰᱟᱺᱜᱩᱣᱟᱹ ᱠᱩᱲᱤᱭᱟᱜ ᱡᱤᱵᱚᱱ ᱠᱚ ᱱᱚᱥᱴᱚᱭᱮᱫᱼᱟ, ᱪᱮᱫ ᱵᱤᱱ ᱢᱮᱛᱟ ᱠᱚᱣᱟ? ᱚᱱᱟ ᱫᱚ ᱟᱹᱰᱤ ᱵᱷᱩᱞ ᱠᱟᱛᱷᱟ ᱠᱟᱱᱟ᱾ ᱟᱸᱡᱚᱢ ᱠᱮᱜᱼᱟ ᱯᱮ ᱢᱟᱹᱡᱷᱤ ᱵᱟᱵᱟ ᱡᱟᱦᱟᱸᱭ ᱪᱮ ᱞᱚᱵᱚ ᱦᱟᱸᱥᱫᱟ ᱜᱮ ᱯᱨᱚᱛᱷᱚᱢ ᱮᱨᱟ ᱪᱮ ᱯᱨᱚᱛᱷᱚᱢ ᱵᱟᱹᱦᱩ, ᱡᱟᱦᱟᱸᱭ ᱢᱟᱹᱡᱷᱤ ᱵᱟᱵᱟ ᱪᱮ ᱡᱟᱦᱟᱸ ᱜᱚᱨᱟᱢ ᱨᱤᱱᱤᱡ ᱦᱚᱯᱚᱱ ᱮᱨᱟ ᱥᱟᱞᱟᱜ ᱮ ᱵᱟᱯᱞᱟ ᱞᱮᱱᱟ, ᱚᱱᱟ ᱜᱚᱨᱟᱢ ᱨᱤᱱᱤᱡ ᱢᱟᱹᱡᱷᱤ ᱵᱟᱵᱟ ᱥᱟᱞᱟᱜ ᱯᱮ ᱨᱚᱯᱚᱲᱮᱱᱟ, ᱢᱟᱹᱡᱷᱤ ᱟᱭᱳ ᱥᱟᱞᱟᱜ ᱦᱚᱸᱵᱚ ᱨᱚᱯᱚᱲᱟ, ᱱᱚᱣᱟ ᱠᱟᱛᱷᱟ ᱥᱟᱹᱨᱤ ᱪᱮ ᱮᱲᱮ ᱜᱮᱭᱟ ᱢᱮᱱᱛᱮ᱾ ᱟᱪᱪᱷᱟ, ᱟᱸᱡᱚᱢ ᱠᱮᱜᱼᱟ ᱯᱮ ᱢᱟᱹᱡᱷᱤ ᱵᱟᱵᱟᱣᱟᱜ ᱠᱟᱛᱷᱟ ᱡᱮ ᱦᱳᱭ, ᱥᱟᱹᱨᱤᱜᱮ ᱞᱚᱵᱚ ᱦᱟᱸᱥᱫᱟ ᱫᱚ ᱱᱚᱣᱟ ᱜᱚᱨᱟᱢ ᱨᱤᱱᱤᱡ ᱦᱚᱯᱚᱱ ᱮᱨᱟᱭ ᱤᱫᱤ ᱞᱮᱫᱮᱭᱟ ᱟᱨ ᱩᱱᱤ ᱫᱚ ᱡᱟᱶᱟᱭ ᱜᱚᱢᱠᱮ ᱦᱩᱭᱩᱜᱼᱟᱭ ᱢᱮᱱᱛᱮ᱾ ᱚᱱᱠᱟᱜᱮ ᱢᱟᱹᱡᱷᱤ ᱟᱭᱳ ᱥᱟᱞᱟᱜ ᱦᱚᱸᱵᱚ ᱨᱚᱯᱚᱲᱟ, ᱪᱮᱫ ᱥᱟᱹᱨᱤ ᱜᱮᱭᱟ ᱞᱚᱵᱚ ᱦᱟᱸᱥᱫᱟ ᱱᱚᱣᱟ ᱜᱚᱨᱟᱢ ᱠᱷᱚᱱᱮ ᱵᱟᱯᱞᱟ ᱟᱠᱟᱱᱟ ᱢᱮᱱᱛᱮ? ᱦᱳᱭ, ᱥᱟᱹᱨᱤ ᱜᱮᱭᱟ, ᱱᱚᱣᱟ ᱜᱚᱨᱟᱢ ᱠᱷᱚᱱᱟᱜ ᱜᱮ ᱤᱫᱤ ᱟᱠᱟᱫᱮᱭᱟ, ᱠᱮᱵᱚᱞ ᱟᱹᱞᱤᱧ ᱞᱤᱧ ᱪᱟᱞ ᱟᱠᱟᱫᱮ ᱛᱟᱦᱮᱸᱫ᱾ ᱟᱹᱵᱤᱱ ᱢᱟᱹᱡᱷᱤ ᱵᱟᱵᱟ ᱟᱨ ᱢᱟᱹᱡᱷᱤ ᱟᱭᱳ ᱢᱮᱥᱟ ᱠᱟᱛᱮ ᱞᱚᱵᱚ ᱦᱟᱸᱥᱫᱟ ᱪᱮ ᱚᱱᱟ ᱪᱚᱨᱚᱱᱯᱟᱲ ᱢᱟᱹᱡᱷᱤ ᱵᱟᱵᱟ ᱴᱷᱮᱱ ᱵᱤᱱ ᱪᱟᱞ ᱞᱮᱫᱮ ᱛᱟᱦᱮᱸᱫ? ᱦᱳᱭ, ᱞᱚᱵᱚ ᱦᱟᱸᱥᱫᱟ ᱛᱤ ᱨᱮᱦᱚᱸ ᱟᱨ ᱢᱟᱹᱡᱷᱤ ᱵᱟᱵᱟ ᱴᱷᱮᱱ ᱞᱤᱧ ᱪᱟᱞ ᱞᱮᱫᱮᱭᱟ᱾ ᱟᱫᱚ ᱱᱚᱝᱠᱟ ᱵᱟᱠᱚ ᱫᱚᱦᱚᱭᱟ ᱢᱮᱱᱛᱮ, ᱱᱚᱣᱟ ᱢᱟ ᱟᱠᱚᱣᱟᱜ ᱯᱚᱨᱤᱵᱟᱨ ᱨᱮᱭᱟᱜ ᱵᱷᱤᱛᱨᱤ ᱨᱮᱭᱟᱜ ᱠᱟᱱᱟ ᱪᱮ, ᱟᱹᱞᱤᱧ ᱵᱟᱹᱞᱤᱧ ᱵᱩᱡᱷᱟᱹᱣ ᱠᱟᱜᱼᱟ ᱚᱱᱟ ᱫᱚ᱾ ᱟᱨ ᱚᱱᱟ ᱛᱟᱭᱱᱚᱢ ᱪᱮᱫ ᱠᱚᱠᱚ ᱪᱤᱠᱟᱹᱭᱮᱱ ᱛᱮ ᱵᱟᱠᱚ ᱫᱚᱦᱚ ᱞᱮᱫᱮᱭᱟ ᱟᱫᱚ᱾ ᱤᱱᱟᱹ ᱛᱟᱭᱚᱢ ᱵᱩᱡᱷᱟᱹᱣ ᱢᱟᱲᱟᱝ ᱞᱟᱹᱜᱤᱫ ᱠᱩᱲᱤ ᱟᱡ ᱵᱟᱵᱟ ᱦᱚᱸ ᱪᱮ ᱟᱹᱵᱤᱱ ᱴᱷᱮᱱ ᱵᱟᱭ ᱨᱟᱜ ᱱᱮᱦᱚᱨ ᱟᱠᱟᱱᱟ ᱪᱮ ᱟᱹᱵᱤᱱ ᱦᱚᱸ ᱚᱱᱠᱟ ᱵᱟᱹᱵᱤᱱ ᱠᱩᱨᱩᱢᱩᱴᱩ ᱞᱮᱫᱼᱟ ᱪᱮ ᱤᱫᱤ ᱨᱩᱣᱟᱹᱲ ᱠᱟᱭ ᱯᱮ ᱪᱮ ᱨᱚᱯᱚᱲ ᱢᱮᱱᱛᱮ ᱫᱚ? ᱠᱩᱲᱤ ᱟᱡ ᱵᱟᱵᱟ ᱫᱚ ᱞᱟᱹᱭ ᱫᱚᱠᱚ ᱞᱟᱹᱭ ᱞᱮᱫ ᱜᱮᱭᱟ, ᱮᱱᱠᱷᱟᱱ ᱚᱱᱠᱟ ᱫᱚ ᱵᱟᱠᱚ ᱢᱮᱱ ᱞᱮᱫᱼᱟ ᱤᱫᱤ ᱦᱚᱴᱚ ᱠᱟᱭᱟᱵᱚᱱ ᱢᱮᱱᱛᱮ ᱫᱚ᱾ ᱟᱠᱚ ᱥᱩᱢᱩᱝ ᱥᱩᱢᱩᱝ ᱛᱮᱜᱮ ᱠᱚ ᱤᱫᱤ ᱞᱮᱫᱮ ᱛᱟᱦᱮᱸᱫ᱾ ᱛᱟᱨᱯᱚᱨᱮ ᱟᱹᱞᱤᱧ ᱫᱚ ᱵᱟᱠᱚ ᱢᱮᱛᱟᱜ ᱞᱤᱧ ᱛᱟᱦᱮᱸᱫ᱾ ᱟᱨ ᱩᱱᱤ ᱠᱚᱲᱟ ᱫᱚ ᱟᱡ ᱛᱮᱫ ᱛᱮ ᱦᱮᱡ ᱞᱮᱱᱟᱭ, ᱢᱮᱱᱮᱫᱼᱟᱭ ᱩᱱᱤ ᱠᱩᱲᱤ ᱵᱟᱹᱧ ᱫᱚᱦᱚᱭᱟ ᱥᱮ ᱪᱮᱫ, ᱚᱱᱠᱟ ᱞᱟᱹᱭ ᱞᱮᱫ ᱛᱟᱦᱮᱸᱫ ᱢᱤᱫ ᱫᱷᱟᱣ᱾ ᱛᱟᱨᱯᱚᱨᱮ ᱟᱹᱞᱤᱧ ᱞᱤᱧ ᱢᱮᱛᱟᱭ ᱠᱟᱱᱟ, "ᱪᱮᱫᱟᱜ ᱵᱟᱢ ᱫᱚᱦᱚᱭᱮᱭᱟ? ᱚᱱᱠᱟ ᱢᱟ ᱟᱵᱚ ᱥᱟᱱᱛᱟᱲ ᱥᱚᱢᱟᱡᱽ ᱨᱮᱢᱟ ᱵᱟᱝ ᱜᱟᱱᱚᱜᱼᱟ, ᱟᱞᱮ ᱞᱮ ᱮᱢ ᱟᱠᱟᱫ ᱢᱮᱭᱟ, ᱟᱨ ᱪᱮᱫ ᱞᱮᱠᱟ ᱨᱮ ᱟᱢ ᱵᱟᱢ ᱫᱚᱦᱚᱭᱮᱭᱟ?" ᱛᱟᱨᱯᱚᱨᱮ ᱚᱱᱠᱟ ᱟᱹᱰᱤᱜᱟᱱ ᱢᱮᱱ ᱠᱟᱛᱮ ᱞᱤᱧ ᱤᱭᱟᱹ ᱠᱮᱫᱮᱭᱟ, ᱵᱷᱤᱸᱜᱟᱹᱣ ᱠᱮᱫᱮᱭᱟᱞᱤᱧ᱾ ᱵᱟᱠᱷᱟᱱ ᱚᱱᱟ ᱪᱮᱫ ᱠᱚᱪᱚ ᱦᱩᱱᱟᱹᱝ ᱮ ᱟᱪᱪᱷᱟ, ᱱᱚᱰᱮ ᱟᱯᱮ ᱚᱲᱟᱜ ᱢᱟᱲᱟᱝ ᱮ ᱦᱮᱡ ᱞᱮᱱᱟ, ᱢᱟᱹᱡᱷᱤ ᱚᱲᱟᱜ ᱮ ᱦᱮᱡ ᱞᱮᱱᱟ, ᱪᱮ ᱦᱟᱸᱰᱮ ᱜᱮᱯᱮ ᱠᱩᱲᱤ ᱚᱲᱟᱜ ᱨᱮᱜᱮ ᱯᱮ ᱨᱚᱯᱚᱲ ᱠᱟᱱ ᱛᱟᱦᱮᱸᱫ ᱱᱚᱣᱟ ᱠᱟᱛᱷᱟ ᱫᱚ? ᱵᱟᱝ, ᱱᱚᱰᱮ ᱜᱮ ᱦᱮᱡ ᱞᱮᱱᱟ, ᱟᱡ ᱵᱟᱵᱟᱭ ᱦᱮᱡ ᱞᱮᱱᱟ, ᱟᱡ ᱥᱩᱢᱩᱝ ᱮ ᱦᱮᱡ ᱞᱮᱱᱟ᱾ ᱟᱡ ᱥᱩᱢᱩᱝ ᱦᱮᱡ ᱞᱮᱱᱟ᱾ ᱡᱮ ᱟᱹᱵᱤᱱ ᱜᱚᱨᱟᱢ ᱠᱷᱚᱱ ᱡᱟᱦᱟᱸᱭ ᱠᱩᱲᱤ ᱜᱤᱫᱽᱨᱟᱹᱧ ᱤᱫᱤ ᱟᱠᱟᱫᱮᱭᱟ ᱪᱮ ᱦᱚᱯᱚᱱ ᱮᱨᱟᱧ ᱤᱫᱤ ᱟᱠᱟᱫᱮᱭᱟ, ᱩᱱᱤ ᱫᱚ ᱵᱟᱹᱧ ᱫᱚᱦᱚᱭᱟ ᱢᱮᱱᱛᱮ ᱱᱚᱰᱮ ᱦᱮᱡ ᱞᱮᱱ ᱛᱟᱦᱮᱸᱫ᱾ ᱦᱳᱭ᱾ ᱟᱫᱚ ᱤᱧ ᱢᱮᱛᱟᱭ ᱠᱟᱱᱟ, "ᱚᱱᱠᱟ ᱫᱚ ᱵᱟᱹᱵᱩ ᱵᱟᱭ ᱜᱟᱱᱚᱜᱼᱟ, ᱟᱫᱚ ᱟᱹᱵᱤᱱ ᱞᱮ ᱮᱢ ᱟᱠᱟᱫ ᱵᱤᱱᱟ, ᱡᱮᱦᱮᱛᱩ ᱟᱹᱵᱤᱱ ᱫᱚᱦᱚ ᱛᱮᱜᱮ ᱦᱩᱭ ᱟᱹᱵᱤᱱᱟ᱾" ᱟᱫᱚ ᱟᱹᱰᱤ ᱜᱟᱱ ᱦᱟᱱᱟ ᱱᱟᱣᱟ ᱱᱟᱦᱟᱜ ᱩᱱᱤ ᱠᱩᱲᱤᱭᱟᱜ ᱵᱤᱥᱚᱭ ᱛᱮ ᱨᱚᱲᱮᱫᱼᱟᱭ, ᱞᱟᱹᱭᱮᱫᱼᱟᱭ᱾ ᱟᱫᱚ ᱚᱱᱟ ᱠᱚ ᱵᱤᱥᱚᱭ ᱫᱚᱞᱤᱧ ᱢᱮᱛᱟᱭ ᱠᱟᱱᱟ, ᱟᱹᱞᱤᱧ ᱢᱟ ᱵᱟᱹᱞᱤᱧ ᱵᱟᱲᱟᱭᱟ, ᱡᱮᱦᱮᱛᱩ ᱟᱹᱞᱤᱧ ᱢᱟ ᱱᱤᱛᱚᱜ ᱢᱟ ᱱᱚᱰᱮ ᱢᱮᱱᱟᱜ ᱟᱠᱟᱫ ᱞᱤᱧᱟ, ᱟᱯᱮ ᱢᱟ ᱦᱟᱸᱰᱮ, ᱪᱮᱫ ᱞᱮᱠᱟ ᱨᱮ ᱟᱹᱞᱤᱧ ᱚᱱᱟ ᱫᱚᱞᱤᱧ ᱞᱟᱹᱭ ᱫᱟᱲᱮᱭᱟᱜᱼᱟ? ᱟᱨ ᱟᱯᱮ ᱚᱱᱟ ᱫᱚ ᱥᱚᱢᱟᱫᱷᱟᱱ ᱯᱮ, ᱟᱯᱮ ᱜᱮ, ᱟᱯᱮ ᱟᱯᱮ ᱵᱷᱤᱛᱨᱤ ᱨᱮᱜᱮ᱾ ᱚᱱᱠᱟ ᱞᱤᱧ ᱢᱮᱛᱟᱫ ᱫᱮᱭᱟ᱾ ᱟᱪᱪᱷᱟ, ᱤᱱᱟᱹᱜ ᱛᱮᱫᱚ ᱩᱱᱤ ᱠᱩᱲᱤ ᱜᱤᱫᱽᱨᱟᱹᱭ ᱛᱟᱭ ᱦᱩᱭ ᱞᱮᱱ ᱛᱟᱦᱮᱸᱫ ᱥᱮ ᱵᱟᱭ ᱦᱩᱭ ᱞᱮᱱᱟ? ᱛᱤᱱᱟᱹᱜ ᱫᱤᱱᱟᱜ ᱠᱟᱛᱷᱟ? ᱟᱹᱵᱤᱱ ᱵᱟᱯᱞᱟ ᱯᱚᱨᱮ ᱛᱤᱱᱟᱹᱜ ᱫᱤᱱᱟᱜ ᱠᱟᱛᱷᱟ? ᱩᱱ ᱡᱚᱦᱚᱜ ᱫᱚ ᱵᱟᱝ ᱦᱩᱭ ᱞᱮᱱ ᱛᱟᱦᱮᱸᱫ᱾ ᱦᱮᱸ, ᱜᱤᱫᱽᱨᱟᱹ ᱫᱚ ᱵᱟᱭ ᱦᱩᱭ ᱞᱮᱱᱟ᱾ ᱩᱱ ᱡᱚᱦᱚᱜ ᱟᱡ ᱫᱚᱭ ᱦᱮᱡ ᱞᱮᱱᱟ ᱱᱚᱰᱮ ᱫᱚ᱾ ᱛᱟᱨᱯᱚᱨᱮ ᱚᱱᱟ ᱯᱚᱨᱮ ᱜᱤᱫᱽᱨᱟᱹ ᱦᱩᱭᱮᱱᱟ, ᱛᱟᱨᱯᱚᱨᱮ ᱟᱠᱚ ᱚᱲᱟᱜ ᱦᱚᱲ ᱠᱚᱠᱚ ᱥᱩᱨ ᱥᱟᱺᱜᱤᱧ ᱚᱱᱠᱟ ᱵᱟᱹᱫᱽ ᱠᱚ ᱛᱟᱞᱮ ᱥᱩᱨ ᱥᱩᱨ, ᱟᱫᱚ ᱠᱚ ᱞᱟᱹᱭᱮᱫᱼᱟ, ᱢᱮᱱᱟ ᱠᱚ, "ᱩᱱᱤ ᱢᱟ ᱵᱟᱭ ᱫᱚᱦᱚᱭ ᱠᱟᱱ, ᱵᱟᱠᱚ ᱫᱚᱦᱚᱭᱮ ᱠᱟᱱᱟ ᱟᱨ ᱩᱴᱷᱟᱹᱣ ᱦᱮᱡ ᱮᱱᱟ᱾" ᱜᱤᱫᱽᱨᱟᱹ ᱠᱚ ᱦᱩᱭᱮᱱᱟ, ᱢᱤᱫ ᱥᱮᱨᱢᱟ ᱵᱤᱛᱟᱹᱣᱮᱱᱟ, ᱛᱟᱨᱯᱚᱨᱮ ᱜᱤᱫᱽᱨᱟᱹ ᱫᱚ ᱦᱩᱰᱤᱧ ᱜᱮ ᱟᱹᱜᱩ ᱞᱮᱫᱮᱭᱟ, ᱪᱟᱪᱚ ᱜᱮ ᱟᱹᱜᱩ ᱞᱮᱫᱮᱭᱟᱭ᱾ ᱴᱷᱤᱠ ᱪᱟᱪᱚ ᱜᱚᱫᱚᱜ ᱠᱟᱱᱟ, ᱩᱱ ᱡᱚᱦᱚᱜ ᱯᱟᱥᱮ ᱟᱹᱜᱩ ᱟᱠᱟᱫᱮᱭᱟ ᱟᱫᱚ᱾ ᱟᱪᱪᱷᱟ, ᱤᱱᱟᱹ ᱛᱟᱭᱚᱢ ᱟᱨ ᱢᱤᱫᱴᱟᱝ ᱞᱟᱲᱠᱟ ᱠᱩᱲᱤ ᱵᱟᱯᱞᱟ ᱟᱠᱟᱱᱟ, ᱚᱱᱟ ᱠᱟᱛᱷᱟ ᱟᱹᱵᱤᱱ ᱴᱷᱮᱱ ᱵᱟᱲᱟᱭᱟ ᱪᱮ ᱵᱤᱱ ᱵᱟᱝ? ᱚᱱᱟ ᱫᱚ ᱵᱟᱹᱵᱤᱱ ᱵᱟᱲᱟᱭᱟ? ᱚᱱᱟ ᱫᱚ ᱵᱟᱹᱞᱤᱧ ᱵᱟᱲᱟᱭᱟ᱾ ᱟᱫᱚ ᱚᱱᱟ ᱤᱭᱟᱹ ᱪᱮᱫ, ᱚᱱᱟ ᱢᱳᱵᱟᱭᱤᱞ ᱠᱚᱨᱮ ᱜᱤᱫᱽᱨᱟᱹ ᱠᱚᱠᱚ ᱧᱮᱞ ᱵᱟᱲᱟᱭᱟ᱾ ᱛᱚ ᱟᱞᱮ ᱨᱮᱱ ᱜᱤᱫᱽᱨᱟᱹ ᱫᱚ ᱵᱟᱝᱟ, ᱡᱮᱦᱮᱛᱩ ᱮᱴᱟᱜ ᱜᱤᱫᱽᱨᱟᱹ ᱠᱚ, ᱟᱫᱚ ᱠᱚ ᱞᱟᱹᱭᱟ᱾ ᱟᱫᱚᱧ ᱢᱮᱛᱟ ᱠᱚᱣᱟ, "ᱱᱩᱜᱼᱩ ᱱᱩᱭ ᱜᱮ ᱟᱫᱚ ᱟᱞᱮ ᱫᱚ ᱦᱚᱯᱚᱱ ᱮᱨᱟ ᱫᱚᱞᱮ ᱮᱢᱟᱫᱮ ᱛᱟᱦᱮᱸᱫ, ᱱᱩᱜᱼᱩ ᱱᱩᱭ ᱠᱚᱲᱟ ᱜᱮ, ᱱᱩᱭ ᱜᱮ, ᱦᱟᱯᱮ ᱥᱮ, ᱦᱟᱯᱮ ᱥᱮ", ᱚᱱᱠᱟ ᱠᱚ᱾ ᱟᱫᱚ ᱠᱚ ᱢᱮᱱᱟ, "ᱦᱳᱭ, ᱱᱩᱭ ᱜᱮ, ᱵᱟᱢ ᱪᱤᱱᱦᱟᱹᱣᱮ ᱠᱟᱱᱟ?" ᱦᱚᱯᱚᱱ ᱟᱭᱳ ᱪᱮ ᱢᱟᱨᱟᱝ ᱟᱭᱳ ᱡᱟᱦᱟᱸ ᱚᱱᱠᱟ ᱥᱟᱹᱜᱟᱹᱭ᱾ ᱟᱫᱚ, "ᱵᱟᱝᱟ, ᱵᱟᱹᱧ ᱪᱤᱱᱦᱟᱹᱣᱮ ᱠᱟᱱᱟ, ᱱᱚᱝᱠᱟ ᱱᱩᱭ ᱠᱚᱲᱟ ᱫᱚ ᱱᱚᱝᱠᱟᱭ ᱯᱷᱤᱞᱢᱮᱜᱼᱟ ᱪᱮ ᱪᱤᱠᱟᱹ ᱤᱭᱟᱹᱭᱮᱜᱼᱟ?" ᱚᱱᱠᱟᱧ ᱠᱩᱞᱤ ᱵᱟᱲᱟ ᱠᱚᱣᱟ᱾ ᱟᱫᱚ ᱠᱚ ᱢᱮᱱᱟ, "ᱦᱳᱭ, ᱱᱚᱜᱼᱚ ᱱᱚᱝᱠᱟᱭ ᱠᱟᱹᱢᱤ ᱠᱟᱱᱟ᱾" ᱚᱱᱮ ᱡᱮ ᱪᱮᱫ ᱟᱡᱟᱜ ᱢᱳᱵᱟᱭᱤᱞ ᱠᱚᱨᱮ᱾ ᱚᱠᱚᱭ ᱱᱟᱦᱟᱜ ᱚᱱᱠᱟᱭ ᱠᱟᱹᱢᱤ ᱠᱟᱱᱟ? ᱞᱚᱵᱚ ᱦᱟᱸᱥᱫᱟ, ᱚᱱᱮ ᱪᱮᱫ ᱠᱚ ᱵᱷᱤᱰᱤᱭᱳᱭᱮᱜᱼᱟ᱾ ᱵᱷᱤᱰᱤᱭᱳ ᱠᱟᱛᱮ ᱪᱮᱫ ᱠᱚ ᱟᱲᱟᱜᱮᱜᱼᱟ᱾ ᱟᱪᱪᱷᱟ᱾ ᱚᱸᱰᱮ ᱵᱤᱱ ᱯᱨᱚᱛᱷᱚᱢ ᱵᱤᱱ ᱧᱮᱞ ᱠᱮᱫᱮ ᱠᱷᱟᱱ ᱢᱳᱵᱟᱭᱤᱞ ᱨᱮ ᱟᱹᱵᱤᱱ ᱦᱚᱸ ᱵᱟᱹᱵᱤᱱ ᱯᱟᱹᱛᱭᱟᱹᱜ ᱠᱟᱱ ᱛᱟᱦᱮᱸᱫ ᱥᱮ ᱱᱩᱭ ᱜᱮ ᱦᱳᱭ, ᱦᱚᱯᱚᱱ ᱮᱨᱟ ᱫᱚᱞᱮ ᱱᱩᱭ ᱜᱮᱞᱮ ᱦᱚᱯᱚᱱ ᱮᱨᱟ ᱫᱚᱞᱮ ᱮᱢᱟᱫᱮᱭᱟ᱾ ᱟᱫᱚ ᱜᱤᱫᱽᱨᱟᱹ ᱠᱚ ᱢᱤᱛᱟᱹᱧᱟ, "ᱦᱳᱭ, ᱱᱩᱭ ᱜᱮ᱾" ᱢᱮᱛᱟ ᱠᱚᱣᱟᱧ, "ᱵᱟᱝᱟ ᱥᱮ ᱯᱟᱪᱷᱮ?" ᱟᱫᱚ ᱠᱚ ᱢᱮᱱᱟ, "ᱵᱟᱝᱟ, ᱱᱩᱭ ᱜᱮ, ᱟᱢ ᱵᱟᱢ ᱪᱤᱱᱦᱟᱹᱣᱮ ᱠᱟᱱᱟ᱾" ᱟᱫᱚᱧ, "ᱦᱳᱭ, ᱛᱚᱵᱮ ᱠᱷᱟᱱ ᱯᱟᱥᱮᱡ ᱱᱩᱭ ᱜᱮ ᱮᱱᱠᱷᱟᱱ᱾" ᱟᱪᱪᱷᱟ, ᱞᱚᱵᱚ ᱠᱷᱟᱹᱛᱤᱨ ᱛᱮ, ᱢᱟᱱᱮ, ᱟᱡ ᱢᱟ ᱱᱟᱦᱟᱜ ᱰᱟᱺᱜᱩᱣᱟᱹ ᱜᱮ ᱞᱟᱹᱭᱩᱜ ᱠᱟᱱᱟᱭ ᱵᱟᱨᱦᱮ ᱨᱮᱢᱟ, ᱟᱨ ᱟᱡ ᱠᱷᱟᱹᱛᱤᱨ ᱛᱮ, ᱢᱟᱱᱮ, ᱢᱤᱫᱴᱟᱝ ᱠᱩᱲᱤ ᱫᱚᱭ ᱜᱚᱡ ᱮᱱᱟ ᱟᱨ ᱢᱤᱫᱴᱟᱝ ᱜᱚᱡ ᱜᱚᱡ ᱠᱷᱚᱱᱮ ᱵᱟᱧᱪᱟᱣ ᱟᱠᱟᱱᱟ, ᱩᱱᱤ ᱫᱚ ᱵᱟᱠᱚ ᱜᱚᱡ ᱦᱚᱪᱚ ᱟᱠᱟᱫᱮᱭᱟ, ᱵᱩᱡᱷᱟᱹ ᱵᱩᱡᱷᱤ ᱠᱟᱛᱮ ᱩᱱᱤ ᱫᱚ ᱥᱩᱧᱡᱟᱹᱣ ᱮᱱᱟ᱾ ᱱᱚᱣᱟ ᱠᱟᱛᱷᱟ ᱢᱟᱲᱟᱝ ᱵᱤᱱ ᱵᱟᱲᱟᱭ ᱠᱮᱫᱼᱟ ᱞᱮᱫᱼᱟ ᱪᱮ ᱵᱟᱝᱟ? ᱱᱚᱣᱟ ᱠᱟᱛᱷᱟ ᱫᱚ, ᱚᱱᱟ ᱜᱚᱡ ᱵᱤᱥᱚᱭ ᱫᱚ ᱵᱟᱹᱞᱤᱧ ᱵᱟᱲᱟᱭᱟ, ᱡᱮᱦᱮᱛᱩ ᱟᱹᱞᱤᱧ ᱫᱚ ᱚᱱᱟ ᱢᱳᱵᱟᱭᱤᱞ ᱨᱮᱜᱮ ᱜᱤᱫᱽᱨᱟᱹ ᱠᱚ ᱠᱚ ᱫᱮᱠᱷᱟᱣ ᱵᱟᱲᱟ ᱡᱚᱜ, ᱩᱭᱩᱝ ᱵᱟᱲᱟ ᱡᱚᱜ, ᱟᱫᱚᱧ ᱧᱮᱞᱮᱭᱟ, ᱱᱩᱭ ᱠᱚᱲᱟ ᱢᱟ ᱟᱹᱰᱤ ᱵᱮᱵᱟᱹᱲᱤᱡ ᱜᱤᱧ ᱧᱮᱞᱮ ᱠᱟᱱᱟ᱾ ᱠᱩᱲᱤ ᱠᱚ ᱚᱠᱟ ᱠᱚᱨᱮ ᱯᱚᱴᱟᱣᱮᱫ ᱠᱚ ᱞᱮᱠᱟᱧ ᱵᱩᱡᱷᱟᱹᱣᱮᱫᱼᱟ, ᱟᱫᱚ ᱱᱩᱭ ᱠᱩᱲᱤ ᱫᱚ ᱯᱟᱞᱮ ᱵᱟᱹᱜᱤ ᱥᱟᱹᱨᱤ ᱠᱮᱫᱮᱭᱟ, ᱚᱱᱠᱟᱧ ᱢᱚᱱᱮ ᱡᱚᱝ ᱠᱟᱱ ᱛᱟᱦᱮᱸᱫ ᱜᱮ᱾ ᱛᱟᱨᱯᱚᱨᱮ ᱱᱚᱝᱠᱟ ᱠᱟᱹᱢᱤ ᱥᱟᱹᱛ ᱠᱮᱜᱼᱟ, ᱚᱱᱟ ᱠᱚᱫᱚ ᱩᱱᱟᱹᱜ ᱵᱟᱹᱧ ᱵᱟᱲᱟᱭᱮᱫ ᱠᱟᱱ ᱛᱟᱦᱮᱸᱫ ᱠᱟᱱᱟ᱾ ᱟᱫᱚ ᱤᱧ ᱢᱟ ᱱᱚᱣᱟ ᱵᱤᱥᱚᱭ ᱠᱚ ᱰᱷᱮᱨ ᱵᱟᱹᱧ ᱤᱭᱟᱹᱭᱟ ᱥᱮ᱾ ᱪᱮᱫ ᱵᱟᱨᱛᱟ ᱵᱤᱱ ᱮᱢᱟ ᱠᱚᱣᱟ ᱰᱟᱺᱜᱩᱣᱟᱹ ᱠᱚᱲᱟ ᱠᱩᱲᱤ ᱠᱚ? ᱱᱚᱜᱼᱚ ᱱᱚᱝᱠᱟ ᱠᱚᱲᱟ ᱠᱚᱦᱚᱸ ᱵᱟᱯᱞᱟ ᱠᱟᱛᱮᱫ ᱵᱟᱨᱭᱟ ᱯᱮᱭᱟ ᱮᱨᱟ ᱛᱟᱦᱮᱸ ᱛᱩᱞᱩᱡ ᱠᱚ ᱰᱟᱺᱜᱩᱣᱟᱹ ᱠᱚ ᱞᱟᱹᱭᱩᱜ ᱠᱟᱱᱟ, ᱰᱟᱺᱜᱩᱣᱟᱹ ᱠᱩᱲᱤ ᱠᱚᱠᱚ ᱮᱲᱮᱭᱮᱫ ᱠᱚᱣᱟ, ᱟᱠᱚᱣᱟᱜ ᱡᱤᱵᱚᱱ ᱠᱚ ᱱᱚᱥᱴᱚᱭᱮᱫᱼᱟ᱾ ᱪᱮᱫ ᱵᱤᱱ ᱢᱮᱛᱟ ᱠᱚᱣᱟ ᱠᱩᱲᱤ ᱠᱚ ᱱᱚᱝᱠᱟᱱ ᱪᱚᱨᱚᱠ ᱠᱚᱲᱟ ᱧᱮᱞᱛᱮ ᱚᱠᱟ ᱞᱮᱠᱟ? ᱦᱳᱭ, ᱢᱟᱥᱮ ᱟᱹᱵᱤᱱᱟᱜ ᱪᱮᱫ ᱢᱮᱥᱮᱡᱽ ᱢᱤᱫᱴᱟᱝ ᱛᱟᱦᱮᱱᱟ? ᱢᱮᱥᱮᱡᱽ ᱫᱚ ᱟᱫᱚ ᱱᱚᱝᱠᱟ ᱜᱮ ᱛᱟᱦᱮᱱᱟ, ᱱᱚᱣᱟ ᱱᱮᱛᱟᱨ ᱫᱚ ᱚᱱᱠᱟ ᱵᱤᱡᱽᱱᱮᱥ ᱠᱚ ᱫᱮᱠᱷᱟᱣᱮᱫᱼᱟ, ᱚᱱᱠᱟᱛᱮ ᱟᱹᱰᱤ ᱜᱟᱱ ᱠᱩᱲᱤ ᱠᱚ ᱵᱷᱩᱞᱟᱹᱣᱮᱫ ᱠᱚᱣᱟ᱾ ᱯᱨᱚᱛᱷᱚᱢ ᱛᱮ ᱵᱤᱡᱽᱱᱮᱥ, ᱟᱠᱚ ᱠᱚ ᱵᱷᱟᱹᱵᱤᱜ ᱠᱟᱱᱟ, ᱟᱞᱮ ᱫᱚ ᱟᱹᱰᱤ ᱪᱟᱹᱠᱨᱤ ᱠᱚᱲᱟ ᱵᱟᱠᱷᱟᱱ ᱟᱹᱰᱤ ᱵᱮᱥ ᱠᱚᱲᱟ ᱞᱮ ᱧᱟᱢ ᱡᱚᱝ ᱠᱟᱱᱟ, ᱚᱱᱠᱟ ᱠᱚ ᱵᱷᱟᱹᱵᱤᱜ ᱠᱟᱱᱟ᱾ ᱚᱱᱠᱟ ᱠᱚᱫᱚ ᱵᱷᱩᱞ ᱜᱮᱭᱟ᱾ ᱛᱟᱨᱯᱚᱨᱮ ᱩᱱᱤ ᱠᱚᱲᱟᱣᱟᱜ ᱪᱚᱨᱤᱛᱨᱚ ᱴᱷᱤᱠ ᱥᱮ ᱵᱟᱢ ᱵᱟᱲᱟᱭ ᱠᱟᱜᱼᱟ, ᱟᱨ ᱩᱱᱤ ᱚᱱᱠᱟᱛᱮᱢ ᱯᱚᱴᱟᱣ ᱜᱚᱫᱚᱜᱼᱟ᱾ ᱡᱟᱦᱟᱸᱭ ᱜᱮ ᱡᱟᱦᱟᱱᱟᱜ ᱢᱤᱫᱴᱟᱝ ᱠᱟᱹᱢᱤ ᱧᱚᱜ ᱠᱟᱱ, ᱩᱱᱤ ᱞᱚᱵᱚ ᱦᱟᱸᱥᱫᱟ ᱫᱚ ᱟᱡᱟᱜ ᱩᱫᱽᱫᱮᱥᱥᱚ ᱛᱟᱭ ᱪᱮᱫ ᱱᱟᱦᱟᱜ? ᱯᱨᱚᱛᱷᱚᱢ ᱛᱮ ᱛᱟᱭ ᱚᱱᱟ ᱡᱮ ᱢᱳᱵᱟᱭᱤᱞ ᱨᱮ ᱪᱮᱫ ᱮ ᱟᱡ ᱮ ᱤᱭᱟᱹᱭᱮᱫᱼᱟ, ᱵᱷᱮᱡᱟᱭᱮᱫᱼᱟᱭ, ᱥᱩᱴᱤᱝ ᱠᱟᱛᱮᱱ, ᱚᱱᱮ ᱚᱱᱟ ᱠᱚ ᱛᱟᱭ ᱵᱤᱥᱛᱤ ᱵᱤᱥᱛᱤ ᱠᱚ ᱧᱮᱞᱮᱜᱼᱟ᱾ ᱚᱱᱟ ᱠᱚ ᱟᱹᱰᱤ ᱵᱮᱥ, ᱚᱱᱟ ᱠᱚᱛᱮ ᱯᱟᱞᱮ ᱞᱚᱜᱚᱱᱮ ᱯᱚᱴᱟᱣ ᱠᱮᱫ ᱠᱚᱣᱟ᱾ ᱟᱨ ᱱᱚᱝᱠᱟ ᱫᱚ ᱵᱟᱭ ᱵᱩᱜᱤᱜ ᱠᱟᱱ ᱜᱮᱭᱟ᱾ ᱚᱱᱟ ᱟᱹᱛᱷᱟᱹᱣᱲᱤ ᱜᱮ ᱠᱩᱲᱤ ᱦᱚᱸ ᱟᱞᱚ ᱠᱚ ᱵᱷᱩᱞᱟᱹᱜ ᱢᱟ᱾ ᱟᱨ ᱱᱟᱥᱮ ᱠᱟᱛᱷᱟ ᱠᱚᱛᱮ ᱵᱟᱠᱷᱟᱱ ᱠᱚ ᱱᱚᱝᱠᱟ ᱠᱚ ᱜᱩᱡᱩᱜ ᱟᱠᱚ, ᱟᱠᱚ ᱛᱮᱜᱮ ᱡᱤᱵᱚᱱ ᱛᱟᱠᱚ ᱵᱚᱨᱵᱟᱫᱚᱜᱼᱟ᱾ ᱟᱫᱚ ᱟᱸᱡᱚᱢᱮᱫ ᱛᱟᱦᱮᱸᱫ ᱯᱮ, ᱡᱟᱦᱟᱸ ᱴᱚᱞᱟ ᱨᱮ ᱞᱚᱵᱚ ᱦᱟᱸᱥᱫᱟ ᱯᱩᱭᱞᱩ ᱮᱨᱟ ᱛᱟᱭ, ᱰᱟᱹᱦᱤ ᱠᱩᱥᱯᱟᱫᱟ, ᱡᱟᱦᱟᱸᱭ ᱥᱟᱢᱟᱡᱤᱠ ᱠᱟᱹᱢᱤ ᱫᱚ ᱛᱩᱨᱥᱤ ᱜᱷᱩᱴᱩ ᱢᱟᱹᱡᱷᱤ ᱵᱟᱵᱟᱭ ᱛᱚᱨᱟᱣᱮᱫ ᱛᱟᱦᱮᱸᱫ, ᱡᱟᱦᱟᱸᱭ ᱢᱟᱹᱡᱷᱤ ᱵᱟᱵᱟ ᱛᱟᱹᱨᱤ ᱛᱮᱜᱮ ᱞᱚᱵᱚ ᱦᱟᱸᱥᱫᱟᱜᱟᱜ ᱵᱟᱯᱞᱟ ᱥᱟᱹᱛ ᱞᱮᱱ ᱛᱟᱦᱮᱸᱫ, ᱩᱱᱠᱤᱱ ᱢᱟᱹᱡᱷᱤ ᱵᱟᱵᱟ ᱟᱨ ᱢᱟᱹᱡᱷᱤ ᱟᱭᱳᱣᱟᱜ ᱢᱚᱪᱟ ᱠᱷᱚᱱ ᱯᱮ ᱟᱸᱡᱚᱢ ᱠᱮᱜᱼᱟ, ᱞᱚᱵᱚ ᱦᱟᱸᱥᱫᱟᱜ ᱜᱮ ᱱᱚᱣᱟ ᱜᱚᱨᱟᱢ ᱠᱷᱚᱱ, ᱟᱹᱠᱤᱱᱟᱜ ᱜᱚᱨᱟᱢ ᱠᱷᱚᱱ ᱦᱚᱯᱚᱱ ᱮᱨᱟ ᱠᱤᱱ ᱮᱢ ᱞᱮᱫᱮᱭᱟ ᱪᱤ ᱠᱤᱱ ᱪᱟᱞ ᱞᱮᱫᱮᱭᱟ ᱞᱚᱵᱚ ᱦᱟᱸᱥᱫᱟᱜ ᱴᱷᱮᱱ᱾ ᱟᱨ ᱟᱹᱠᱤᱱ ᱢᱟᱹᱡᱷᱤ ᱟᱭᱳ ᱛᱟᱹᱠᱤᱱ ᱠᱤᱱ ᱞᱟᱹᱭ ᱦᱚᱪᱚ ᱟᱠᱟᱫᱼᱟ ᱡᱮ ᱱᱚᱝᱠᱟᱱ ᱪᱚᱨᱚᱠ ᱪᱤᱠᱟᱹᱬ ᱠᱚᱲᱟ ᱧᱮᱞᱛᱮ ᱟᱞᱚᱯᱮ ᱯᱚᱴᱟᱜᱼᱟ᱾ ᱠᱚᱲᱟᱣᱟᱜ ᱨᱩᱯ ᱜᱩᱱ ᱧᱮᱞ ᱠᱟᱛᱮᱫ, ᱟᱡᱟᱜ ᱟᱜᱟᱢ ᱱᱟᱜᱟᱢ ᱡᱮᱛᱮᱭᱟᱜ ᱵᱩᱡᱷᱟᱹᱣ ᱠᱟᱛᱮᱫ ᱮᱱᱟᱝ ᱟᱠᱚ ᱥᱟᱞᱟᱜ ᱯᱚᱴᱟᱜ ᱯᱮ ᱢᱮᱱᱛᱮ᱾ ᱢᱟ ᱛᱚᱵᱮ ᱛᱮᱦᱮᱧᱟᱜ ᱱᱚᱣᱟ ᱛᱩᱨᱥᱤ ᱜᱷᱩᱴᱩ ᱟᱹᱛᱩ ᱠᱷᱚᱱ ᱤᱧ ᱜᱮ ᱵᱚᱥᱚᱱᱛᱚ ᱥᱚᱨᱮᱱ, ᱟᱹᱫᱤᱢ ᱱᱤᱭᱩᱡᱽ᱾